ᱩᱱᱠᱩᱣᱟᱜ ᱡᱟᱦᱟᱸ ᱠᱟᱛᱷᱟ, ᱩᱱᱠᱩ ᱠᱚ ᱞᱟᱹᱭᱮᱜᱼᱟ, ᱟᱞᱮ ᱫᱚ ᱡᱟᱦᱟᱸ ᱞᱮ ᱵᱤᱨᱳᱫᱷᱮᱜᱼᱟ ᱥᱮ, ᱩᱱᱠᱩ ᱠᱚ ᱞᱟᱹᱭᱮᱜᱼᱟ ᱡᱮ ᱵᱟᱭ ᱚᱞᱚᱜ ᱠᱟᱱᱟ, ᱥᱠᱨᱤᱯᱴ ᱨᱮ ᱡᱟᱦᱟᱸ ᱚᱞᱪᱤᱠᱤ ᱢᱮᱱᱟᱜᱼᱟ, ᱚᱱᱟ ᱥᱟᱱᱛᱟᱲ ᱚᱠᱟ ᱟᱲᱟᱝ ᱠᱚ ᱢᱤᱫᱴᱤᱡ ᱵᱟᱨᱭᱟ ᱠᱚ ᱞᱟᱹᱭᱮᱜᱼᱟ, ᱡᱟᱦᱟᱸ ᱯᱟᱹᱦᱤᱞ ᱠᱚ ᱢᱮᱱᱮᱫ ᱛᱟᱦᱮᱱᱟ ᱫᱟᱜ ᱵᱟᱭ ᱚᱞᱚᱜ ᱠᱟᱱᱟ, ᱱᱤᱛᱚᱜ ᱢᱤᱫᱴᱤᱡ ᱚᱰᱚᱝ ᱠᱟᱱᱟ ᱤᱡ ᱵᱟᱭ ᱚᱞᱚᱜ ᱠᱟᱱ ᱛᱟᱭᱟ᱾ ᱮᱱᱠᱷᱟᱱ ᱱᱚᱣᱟ ᱠᱚ ᱵᱟᱵᱚᱛ ᱢᱟᱥᱮ ᱵᱟᱭ ᱚᱞᱚᱜᱼᱟ ᱪᱮᱫ ᱱᱚᱣᱟ ᱛᱮ, ᱟᱫᱚ ᱚᱞᱪᱤᱠᱤ ᱛᱮ? ᱡᱚᱦᱟᱨ ᱥᱟᱱᱟᱢ ᱠᱚ, ᱟᱵᱚ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱢᱤᱫ ᱵᱤᱥᱮᱥ ᱜᱟᱞᱢᱟᱨᱟᱣ ᱨᱮᱵᱚᱱ ᱦᱤᱡᱩᱜᱼᱟ᱾ ᱟᱵᱚ ᱥᱟᱶᱛᱮ ᱡᱟᱦᱟᱸᱭ ᱢᱮᱱᱟᱜᱼᱮᱭᱟ, ᱱᱩᱭᱟᱜ ᱩᱯᱨᱩᱢ ᱫᱚ ᱠᱟᱱᱟ ᱫᱷᱚᱱᱮᱥᱣᱚᱨ ᱢᱩᱨᱢᱩ ᱱᱟᱦᱟᱜ᱾ ᱟᱨ ᱱᱩᱠᱤᱱ ᱫᱚ ᱵᱳᱠᱟᱨᱳ ᱪᱷᱮᱛᱨᱚ ᱨᱮᱦᱚᱸ ᱠᱤᱱ ᱠᱟᱹᱢᱤ ᱟᱠᱟᱫᱼᱟ, ᱚᱞᱪᱤᱠᱤ ᱨᱮᱦᱚᱸ ᱠᱤᱱ ᱠᱟᱹᱢᱤ ᱟᱠᱟᱫᱼᱟ᱾ ᱚᱱᱟ ᱥᱟᱶᱛᱮ ᱥᱟᱱᱛᱷᱟᱞ ᱯᱟᱨᱜᱟᱱᱟ ᱠᱷᱚᱱᱟᱜ ᱡᱟᱦᱟᱸ ᱚᱞᱪᱤᱠᱤ ᱵᱤᱨᱳᱫᱷ ᱨᱮ ᱡᱟᱦᱟᱸ ᱠᱟᱛᱷᱟ ᱦᱤᱡᱩᱜ ᱠᱟᱱ ᱛᱟᱦᱮᱸᱫ, ᱚᱱᱛᱮ ᱨᱮᱱ ᱡᱟᱦᱟᱸ ᱠᱚ ᱵᱤᱨᱳᱫᱷᱮᱜᱼᱟ, ᱟᱫᱚ ᱱᱩᱭ ᱴᱷᱮᱱ ᱠᱷᱚᱱ ᱜᱮ ᱵᱚᱱ ᱵᱟᱲᱟᱭᱟ, ᱚᱱᱟ ᱪᱷᱮᱛᱨᱚ ᱨᱮ ᱱᱩᱭ ᱫᱚ ᱟᱹᱰᱤ ᱜᱟᱱᱮ ᱠᱟᱹᱢᱤ ᱟᱠᱟᱫᱼᱟ᱾ ᱟᱨ ᱚᱱᱟ ᱜᱮᱵᱚᱱ ᱵᱟᱲᱟᱭᱟ ᱡᱮ ᱪᱮᱫ ᱠᱟᱨᱚᱱ ᱛᱮᱠᱚ ᱵᱤᱨᱳᱫᱷᱮᱜᱼᱟ᱾ ᱢᱟᱥᱮ, ᱫᱩᱢᱠᱟ ᱨᱤᱱᱤᱡ ᱦᱚᱲ ᱫᱚ ᱪᱮᱫ ᱞᱮᱠᱟ ᱠᱚ ᱵᱤᱨᱳᱫᱷᱮᱜᱼᱟ? ᱠᱤᱪᱷᱩ ᱜᱟᱱ ᱦᱚᱲ ᱠᱚ ᱧᱮᱞᱚᱜ ᱠᱟᱱᱟ ᱚᱞᱪᱤᱠᱤ ᱠᱚ ᱵᱤᱨᱳᱫᱷᱮᱜᱼᱟ ᱡᱮ ᱵᱟᱭ ᱚᱞᱚᱜ ᱠᱟᱱ ᱛᱟᱠᱚᱣᱟ ᱪᱮᱫ ᱠᱚ᱾ ᱟᱫᱚ ᱪᱮᱫᱟᱜ ᱵᱟᱭ ᱚᱞᱚᱜᱼᱟ ᱪᱮ ᱚᱞᱪᱤᱠᱤ ᱛᱮ, ᱚᱱᱠᱟᱱᱟᱜ ᱥᱟᱵ ᱥᱚᱡᱷᱮ ᱢᱟᱥᱮ᱾ ᱚᱞᱪᱤᱠᱤ ᱛᱮ ᱟᱵᱚ ᱥᱟᱱᱛᱟᱲ ᱟᱲᱟᱝ ᱵᱟᱝ ᱚᱞᱚᱜᱼᱟ ᱢᱮᱱᱛᱮ ᱠᱟᱛᱷᱟ ᱜᱮ ᱵᱟᱝ ᱠᱟᱱᱟ᱾ ᱡᱟᱦᱟᱸᱭ ᱠᱚᱠᱚ ᱵᱤᱨᱳᱫᱷᱮᱜᱼᱟ, ᱩᱱᱠᱩ ᱫᱚ ᱦᱚᱭᱛᱳ ᱚᱞᱪᱤᱠᱤ ᱵᱟᱠᱚ ᱵᱟᱰᱟᱭᱟ᱾ ᱟᱨ ᱫᱚᱥᱟᱨ ᱠᱟᱛᱷᱟ ᱦᱩᱭᱩᱜᱚᱜ ᱠᱟᱱᱟ, ᱟᱥᱚᱞ ᱫᱚ ᱱᱚᱣᱟ ᱦᱩᱭᱩᱜᱚᱜ ᱠᱟᱱᱟ, ᱩᱱᱠᱩ ᱫᱚ ᱦᱚᱭᱛᱳ ᱥᱟᱨᱱᱟ ᱫᱷᱚᱨᱚᱢ ᱵᱤᱨᱳᱫᱷᱤ, ᱟᱨ ᱫᱚᱥᱟᱨ ᱫᱚ ᱦᱩᱭᱩᱜᱚᱜ ᱠᱟᱱᱟ ᱟᱹᱫᱤᱵᱟᱹᱥᱤ ᱫᱷᱚᱨᱚᱢ ᱵᱤᱨᱳᱫᱷᱤ ᱦᱚᱲ ᱠᱟᱱᱟ ᱠᱚ᱾ ᱟᱪᱪᱷᱟ᱾ ᱩᱱᱠᱩ ᱫᱚ ᱵᱤᱫᱮᱥᱤ ᱢᱤᱥᱚᱱᱟᱨᱤ ᱠᱷᱚᱱᱛᱮ ᱟᱠᱚ ᱜᱟᱭᱤᱰᱞᱟᱭᱤᱱ ᱠᱚ ᱧᱟᱢᱮᱜᱼᱟ ᱡᱮ ᱱᱚᱰᱮᱱᱤᱡ ᱦᱚᱲᱟᱜ ᱡᱟᱦᱟᱸ ᱡᱮ ᱞᱤᱯᱤ ᱠᱟᱱᱟ, ᱚᱱᱟ ᱟᱞᱚ ᱵᱤᱠᱟᱥᱚᱜ ᱢᱟ ᱢᱮᱱᱛᱮ ᱩᱱᱠᱩ ᱫᱚᱠᱚ ᱵᱤᱨᱳᱫᱷᱮᱜᱼᱟ᱾ ᱟᱪᱪᱷᱟ᱾ ᱛᱚᱵᱮ ᱢᱮᱱᱠᱷᱟᱱ ᱱᱚᱣᱟ ᱨᱮ ᱥᱚᱨᱠᱟᱨᱟᱜ ᱦᱚᱸ ᱠᱚᱨᱛᱚᱵᱵᱚ ᱠᱟᱱᱟ, ᱧᱮᱞ ᱫᱚᱨᱠᱟᱨ ᱠᱟᱱᱟ ᱩᱱᱠᱩ ᱛᱤᱱᱟᱹᱜ ᱯᱟᱨᱥᱮᱱᱴ ᱪᱮ ᱛᱤᱱᱟᱹᱜ ᱦᱚᱲ ᱠᱚ ᱢᱮᱱᱮᱜᱼᱟ᱾ ᱚᱸᱰᱮ ᱢᱟᱛᱚ ᱢᱩᱥᱴᱤᱢᱮᱭᱚ ᱦᱚᱲ ᱢᱮᱱᱟᱜ ᱠᱚᱣᱟ ᱢᱤᱥᱚᱱᱟᱨᱤ ᱨᱮ᱾ ᱟᱪᱪᱷᱟ᱾ ᱟᱨ ᱥᱚᱨᱠᱟᱨ ᱦᱚᱸ ᱱᱤᱛᱚᱜ ᱱᱚᱝᱠᱟᱱ ᱠᱟᱱᱟᱭ ᱡᱮ ᱢᱩᱥᱴᱤᱢᱮᱭᱚ ᱦᱚᱲᱟᱜ ᱠᱟᱛᱷᱟ ᱞᱮᱠᱟᱛᱮ ᱚᱞᱪᱤᱠᱤ ᱨᱮᱭᱟᱜ ᱪᱮᱛᱟᱱ ᱨᱮ ᱥᱚᱣᱟᱞᱮ ᱨᱟᱠᱟᱵᱮᱜᱼᱟ ᱡᱮ ᱵᱟᱝ ᱩᱱᱠᱩ ᱠᱚ ᱵᱤᱨᱳᱫᱷᱮᱜᱼᱟ ᱢᱮᱱᱛᱮ᱾ ᱟᱪᱪᱷᱟ, ᱩᱱᱠᱩᱣᱟᱜ ᱡᱟᱦᱟᱸ ᱠᱟᱛᱷᱟ, ᱩᱱᱠᱩ ᱠᱚ ᱞᱟᱹᱭᱮᱜᱼᱟ, ᱟᱞᱮ ᱫᱚ ᱡᱟᱦᱟᱸ ᱞᱮ ᱵᱤᱨᱳᱫᱷᱮᱜᱼᱟ ᱥᱮ, ᱩᱱᱠᱩ ᱠᱚ ᱞᱟᱹᱭᱮᱜᱼᱟ ᱡᱮ ᱵᱟᱭ ᱚᱞᱚᱜ ᱠᱟᱱᱟ, ᱥᱠᱨᱤᱯᱴ ᱨᱮ ᱡᱟᱦᱟᱸ ᱚᱞᱪᱤᱠᱤ ᱢᱮᱱᱟᱜᱼᱟ, ᱚᱱᱟ ᱥᱟᱱᱛᱟᱲ ᱚᱠᱟ ᱟᱲᱟᱝ ᱠᱚ ᱢᱤᱫᱴᱤᱡ ᱵᱟᱨᱭᱟ ᱠᱚ ᱞᱟᱹᱭᱮᱜᱼᱟ, ᱡᱟᱦᱟᱸ ᱯᱟᱹᱦᱤᱞ ᱠᱚ ᱢᱮᱱᱮᱫ ᱛᱟᱦᱮᱱᱟ ᱫᱟᱜ ᱵᱟᱭ ᱚᱞᱚᱜ ᱠᱟᱱᱟ, ᱱᱤᱛᱚᱜ ᱢᱤᱫᱴᱤᱡ ᱚᱰᱚᱝ ᱠᱟᱱᱟ ᱤᱡ ᱵᱟᱭ ᱚᱞᱚᱜ ᱠᱟᱱ ᱛᱟᱭᱟ᱾ ᱮᱱᱠᱷᱟᱱ ᱱᱚᱣᱟ ᱠᱚ ᱵᱟᱵᱚᱛ ᱢᱟᱥᱮ ᱵᱟᱭ ᱚᱞᱚᱜᱼᱟ ᱪᱮᱫ ᱱᱚᱣᱟ ᱛᱮ, ᱟᱫᱚ ᱚᱞᱪᱤᱠᱤ ᱛᱮ? ᱚᱞᱪᱤᱠᱤ ᱛᱮ ᱵᱟᱝ ᱚᱞᱚᱜ ᱨᱮᱭᱟᱜ ᱯᱨᱚᱥᱱᱚ ᱵᱟᱝ ᱠᱟᱱᱟ᱾ ᱡᱟᱦᱟᱸᱭ ᱢᱮᱱᱮᱜᱼᱟᱭ, ᱩᱱᱤ ᱫᱚ ᱚᱞᱪᱤᱠᱤ ᱵᱟᱭ ᱵᱟᱰᱟᱭ ᱠᱟᱱᱟ ᱠᱚ᱾ ᱩᱱᱠᱩ ᱴᱷᱮᱱ ᱠᱷᱚᱱ ᱟᱡ ᱴᱨᱮᱱᱤᱝ ᱦᱟᱛᱟᱣ ᱫᱚᱨᱠᱟᱨᱚᱜ ᱠᱟᱱᱟ᱾ ᱟᱨ ᱧᱟᱯᱟᱢ ᱫᱚᱨᱠᱟᱨᱚᱜ ᱠᱟᱱᱟ᱾ ᱟᱨ ᱞᱟᱹᱭ ᱟᱭᱟ ᱟᱨ ᱩᱫᱩᱜ ᱟᱭᱟ ᱡᱮ ᱪᱮᱫ ᱞᱮᱠᱟᱨᱮ ᱚᱠᱟ ᱠᱚ ᱥᱚᱵᱫᱚ ᱚᱞᱪᱤᱠᱤ ᱛᱮ ᱵᱟᱝ ᱜᱟᱱᱚᱜ ᱠᱟᱱᱟ᱾ ᱟᱪᱪᱷᱟ, ᱡᱚᱛᱚ ᱛᱟᱦᱚᱞᱮ ᱚᱱᱟ ᱫᱚ ᱜᱟᱱᱚᱜᱼᱟ, ᱚᱞᱪᱤᱠᱤ ᱛᱮ ᱡᱚᱛᱚ ᱚᱞ ᱜᱟᱱᱚᱜᱼᱟ? ᱡᱚᱛᱚᱣᱟᱜ ᱜᱟᱱᱚᱜᱼᱟ᱾ ᱚᱸᱰᱮ ᱢᱟᱛᱚ ᱚᱱᱟ ᱫᱮᱵᱽᱱᱟᱜᱚᱨᱤ ᱛᱮᱦᱚᱸ ᱠᱚ ᱢᱟᱜᱮᱜᱼᱟ᱾ ᱚᱸᱰᱮ ᱢᱤᱥᱚᱱᱟᱨᱤ ᱠᱚᱣᱟᱜ ᱵᱟᱨᱭᱟ ᱰᱤᱢᱟᱱᱰ ᱢᱮᱱᱟᱜᱼᱟ, ᱫᱮᱵᱽᱱᱟᱜᱚᱨᱤ ᱛᱮ ᱪᱷᱟᱯᱟᱜ ᱢᱟ ᱟᱨ ᱵᱟᱝ ᱨᱳᱢᱟᱱ ᱛᱮ ᱪᱷᱟᱯᱟᱜ ᱢᱟ᱾ ᱛᱚ ᱨᱳᱢᱟᱱ ᱛᱮ ᱡᱩᱫᱤ ᱟᱠᱚ ᱪᱷᱟᱯᱟᱜ ᱠᱚ ᱢᱮᱱᱮᱜᱼᱟ, ᱛᱚ ᱚᱸᱰᱮ ᱦᱚᱸ ᱪᱮᱫᱟᱜ ᱚᱱᱟ ᱢᱟᱱᱮ ᱚᱠᱠᱷᱚᱨ ᱨᱮᱭᱟᱜ ᱠᱤᱪᱷᱩ ᱨᱩᱯ ᱨᱚᱝ ᱟᱠᱚ ᱪᱮᱫᱟᱜ ᱟᱠᱚ ᱟᱨᱚ ᱠᱚ ᱵᱚᱫᱚᱞ ᱟᱠᱟᱫᱟ? ᱟᱠᱚ ᱵᱚᱫᱚᱞ ᱠᱟᱛᱮᱫ ᱚᱱᱟ ᱢᱟ ᱨᱳᱢᱟᱱ ᱛᱮᱠᱚ ᱪᱷᱟᱯᱟ ᱦᱚᱪᱚᱭᱮᱫᱟ᱾ ᱟᱠᱚ ᱟᱨᱚ ᱠᱚ ᱮᱰᱮᱜᱼᱟ᱾ ᱚ ᱦᱚ, ᱢᱟᱱᱮ ᱡᱟᱦᱟᱸ ᱨᱳᱢᱟᱱ ᱨᱮᱭᱟᱜ ᱡᱟᱦᱟᱸ ᱚᱨᱤᱡᱤᱱᱟᱞ ᱡᱟᱦᱟᱸ ᱥᱠᱨᱤᱯᱴ ᱠᱟᱱᱟ, ᱚᱱᱟ ᱠᱷᱚᱱ ᱟᱨᱦᱚᱸ ᱠᱚ ᱮᱰ ᱟᱠᱟᱫ ᱚᱱᱟ ᱨᱮ ᱪᱮᱫ? ᱟᱨᱦᱚᱸ ᱮᱰ ᱠᱟᱛᱮᱫ ᱩᱱᱠᱩ ᱠᱚ ᱚᱞᱮᱜᱼᱟ᱾ ᱛᱚ ᱮᱱᱠᱷᱟᱱ ᱪᱮᱫ ᱞᱮᱠᱟᱨᱤᱧ ᱢᱮᱱᱟ ᱡᱮ ᱨᱳᱢᱟᱱ ᱛᱮ ᱨᱟᱠᱟᱵᱼᱟ? ᱢᱟᱱᱮ ᱢᱮᱱ ᱜᱟᱱᱚᱜᱼᱟ ᱡᱮ ᱨᱳᱢᱟᱱ ᱛᱮ ᱥᱮ ᱫᱮᱵᱽᱱᱟᱜᱚᱨᱤ ᱛᱮ ᱟᱵᱚᱣᱟᱜ ᱥᱟᱱᱟᱢ ᱞᱮᱠᱟᱱᱟᱜ ᱟᱲᱟᱝ ᱫᱚ ᱵᱟᱭ ᱚᱞ ᱜᱟᱱᱚᱜᱼᱟ ᱯᱟᱞᱮ? ᱥᱟᱱᱟᱢ ᱚᱞ ᱵᱟᱝ ᱜᱟᱱᱚᱜᱼᱟ ᱫᱮᱵᱽᱱᱟᱜᱚᱨᱤ ᱞᱤᱯᱤ ᱛᱮᱦᱚᱸ᱾ ᱛᱚ ᱱᱚᱣᱟ ᱜᱮ ᱱᱚᱜᱼᱚᱭ ᱵᱚᱱ ᱧᱮᱞ ᱠᱮᱜᱼᱟ ᱡᱮ ᱚᱞᱪᱤᱠᱤ ᱵᱤᱨᱳᱫᱷ ᱨᱮᱱᱟᱜ ᱠᱟᱨᱚᱱ᱾ ᱟᱨ ᱢᱟᱥᱮ ᱱᱟᱦᱟᱜ ᱡᱟᱦᱟᱸ ᱞᱮᱠᱟ ᱟᱨ ᱢᱤᱫᱴᱤᱡ ᱱᱚᱣᱟ ᱢᱩᱫᱽᱫᱟ ᱵᱮᱱᱟᱣᱮᱫᱼᱟ ᱠᱚ ᱚᱱᱛᱮ ᱠᱷᱚᱱᱟᱜ, ᱡᱮ ᱚᱱᱛᱮ ᱨᱤᱱ ᱦᱚᱲ ᱫᱚ ᱵᱷᱮᱜᱟᱨ ᱨᱚᱠᱚᱢ ᱠᱚ ᱨᱚᱲᱟ, ᱱᱚᱛᱮ ᱨᱤᱱ ᱦᱚᱲ ᱱᱟᱜ ᱡᱟᱦᱟᱸ ᱠᱚ ᱞᱟᱹᱭᱮᱜᱼᱟ, ᱡᱟᱦᱟᱸ ᱩᱲᱤᱥᱥᱟ ᱥᱮᱱᱤᱡ ᱦᱚᱲ ᱟᱨ ᱱᱚᱛᱮ ᱨᱤᱱ ᱦᱚᱲ ᱢᱟᱱᱮ ᱵᱷᱮᱜᱟᱨ ᱨᱚᱠᱚᱢ ᱠᱚ ᱨᱚᱲᱟ, ᱟᱭᱳ ᱢᱮᱱᱛᱮ ᱠᱚ ᱢᱮᱱᱟ, ᱟᱠᱚ ᱫᱚ ᱜᱚᱜᱚ ᱠᱚ ᱢᱮᱱᱟ᱾ ᱱᱚᱣᱟᱴᱟᱜ ᱵᱟᱹᱲᱤᱡ ᱠᱚ ᱢᱮᱛᱟᱜ ᱠᱟᱱᱟ ᱟᱭᱳᱴᱟ ᱦᱟᱸᱜ᱾ ᱟᱫᱚ ᱢᱟᱥᱮ ᱱᱚᱣᱟᱴᱟᱜ ᱪᱮᱫ ᱞᱮᱠᱟ? ᱟᱭᱳ ᱨᱚᱲ ᱫᱚ ᱵᱟᱹᱲᱤᱡᱼᱟ ᱥᱮ ᱜᱚᱜᱚ ᱵᱷᱟᱹᱞᱤᱭᱟ? ᱚᱠᱟ ᱱᱚᱣᱟ ᱠᱤᱱ ᱫᱚ ᱵᱮᱥᱟ ᱥᱮ ᱵᱟᱱᱟᱨ ᱜᱮ ᱵᱷᱟᱹᱞᱤ ᱜᱮᱭᱟ? ᱱᱚᱣᱟ ᱫᱚ ᱚᱱᱟ ᱵᱟᱱᱟᱨ ᱜᱮ ᱵᱷᱟᱹᱞᱤ ᱜᱮᱭᱟ᱾ ᱱᱚᱣᱟ ᱫᱚ ᱪᱮᱫ ᱦᱚᱸ ᱵᱟᱹᱲᱤᱡ ᱫᱚ ᱵᱟᱝ ᱠᱟᱱᱟ᱾ ᱚᱱᱠᱟ ᱫᱚ ᱦᱤᱱᱫᱤ, ᱤᱝᱞᱤᱥ, ᱵᱟᱝᱞᱟ ᱨᱮᱦᱚᱸ ᱚᱱᱠᱟ ᱫᱚ ᱢᱮᱱᱟᱜ ᱟᱠᱟᱫᱟ᱾ ᱦᱚᱭᱛᱳ ᱵᱟᱝᱞᱟᱛᱮ ᱡᱮᱢᱚᱱ ᱡᱚᱞ ᱠᱚ ᱢᱮᱛᱟᱜᱼᱟ, ᱯᱟᱱᱤ, ᱚᱱᱟ ᱦᱚᱸ ᱠᱚ ᱨᱚᱲᱮᱜᱼᱟ᱾ ᱛᱚ ᱱᱚᱝᱠᱟ ᱞᱮᱠᱟ ᱟᱵᱚ ᱛᱮ ᱡᱩᱫᱤ ᱜᱚᱜᱚ ᱟᱨ ᱟᱭᱳ ᱡᱩᱫᱤ ᱦᱩᱭᱱᱟ, ᱮᱱᱠᱷᱟᱱ ᱟᱵᱚᱣᱟᱜ ᱪᱮᱫ ᱵᱟᱹᱲᱤᱡ ᱮᱱᱟ? ᱛᱚ ᱚᱱᱟ ᱠᱚᱜᱮ᱾ ᱛᱚ ᱟᱢᱟᱜ ᱩᱭᱦᱟᱹᱨ ᱛᱮ ᱚᱱᱟ, ᱟᱢ ᱫᱚ ᱚᱱᱟ ᱪᱷᱮᱛᱨᱚ ᱦᱚᱸᱢ ᱪᱟᱞᱟᱣ ᱟᱠᱟᱱᱟ, ᱚᱱᱛᱮᱱᱤᱡ ᱦᱚᱲ ᱠᱚ, ᱛᱚ ᱮᱱᱠᱷᱟᱱ ᱚᱱᱟ ᱪᱷᱮᱛᱨᱚ ᱡᱚᱛᱚ ᱠᱚ ᱚᱱᱠᱟᱱᱚᱜ ᱠᱟᱱᱟ ᱥᱮ ᱩᱱᱠᱩ ᱡᱟᱦᱟᱸᱭ ᱠᱚ ᱵᱤᱨᱳᱫᱷ ᱩᱱᱠᱩ ᱠᱚ ᱚᱱᱠᱟᱱᱟ, ᱪᱮᱫ ᱞᱮᱠᱟ ᱵᱩᱡᱷᱟᱹᱣ? ᱚᱱᱛᱮ ᱨᱮᱱ ᱠᱚᱫᱚ ᱥᱟᱱᱟᱢ ᱠᱚᱫᱚ ᱵᱤᱨᱳᱫᱷᱤ ᱫᱚᱠᱚ ᱵᱟᱝ ᱠᱟᱱᱟ᱾ ᱟᱨ ᱡᱟᱦᱟᱸ ᱠᱚ ᱢᱤᱥᱚᱱᱟᱨᱤ ᱠᱟᱱᱟ ᱠᱚ, ᱩᱱᱠᱩ ᱵᱷᱤᱛᱤᱨ ᱨᱮᱦᱚᱸ ᱡᱚᱛᱚ ᱠᱚ ᱵᱟᱝ ᱠᱟᱱᱟ ᱠᱚ᱾ ᱚᱱᱟ ᱫᱚ ᱧᱮᱞ ᱟᱠᱟᱱᱟ, ᱢᱤᱫᱴᱟᱝ ᱯᱟᱫᱽᱨᱤᱭᱟᱜ, ᱥᱟᱱᱛᱟᱲ ᱯᱟᱫᱽᱨᱤ ᱛᱟᱦᱮᱸ ᱞᱮᱱᱟᱭ, ᱛᱚ ᱩᱱᱤ ᱡᱚᱠᱷᱚᱱ ᱚᱱᱟ ᱵᱷᱟᱥᱟ ᱟᱱᱫᱳᱞᱚᱱ ᱨᱮᱭᱟᱜ ᱠᱟᱛᱷᱟ ᱪᱟᱞᱟᱜ ᱠᱟᱱ ᱛᱟᱦᱮᱸ ᱠᱟᱱᱟ, ᱞᱤᱯᱤ ᱨᱮᱭᱟᱜ ᱟᱱᱫᱳᱞᱚᱱ ᱪᱟᱞᱟᱜ ᱠᱟᱱ ᱛᱟᱦᱮᱸ ᱠᱟᱱᱟ, ᱩᱱ ᱡᱚᱠᱷᱚᱱ ᱩᱱᱤ ᱱᱚᱣᱟ ᱠᱟᱛᱷᱟᱭ ᱢᱮᱱ ᱞᱮᱜᱼᱟ ᱡᱮ ᱩᱱᱤ ᱪᱮᱛᱟᱱ ᱨᱮ ᱫᱟᱵᱟᱣ ᱦᱮᱡ ᱞᱮᱱᱟ ᱡᱮ ᱵᱟᱝ, ᱟᱢ ᱫᱚ ᱚᱞᱪᱤᱠᱤ ᱫᱚ ᱟᱞᱚᱢ ᱥᱚᱢᱚᱨᱛᱷᱚᱱᱟ ᱢᱮᱱᱛᱮ᱾ ᱩᱱ ᱡᱚᱠᱷᱚᱱ ᱩᱱᱤ ᱢᱮᱱᱮᱜᱼᱟ, ᱤᱧ ᱡᱚᱵᱟᱵ ᱤᱧ ᱮᱢᱟᱫ ᱠᱚᱣᱟ, ᱤᱧᱟᱹᱜ ᱫᱷᱚᱨᱚᱢ ᱯᱮ ᱦᱟᱛᱟᱣ ᱟᱠᱟᱫᱟ, ᱢᱮᱱᱠᱷᱟᱱ ᱤᱧᱟᱹᱜ ᱟᱲᱟᱝ ᱫᱚ ᱵᱟᱯᱮ ᱦᱟᱛᱟᱣ ᱟᱠᱟᱫᱟ, ᱤᱧᱟᱹᱜ ᱞᱤᱯᱤ ᱫᱚ ᱵᱟᱯᱮ ᱦᱟᱛᱟᱣ ᱟᱠᱟᱫᱟ᱾ ᱚᱱᱟ ᱤᱫᱤ ᱠᱟᱛᱮ ᱤᱧᱟᱹᱜ ᱫᱷᱚᱨᱚᱢ ᱨᱮᱭᱟᱜ ᱠᱟᱛᱷᱟ ᱢᱮᱛᱟᱹᱧ ᱯᱮ, ᱞᱤᱯᱤ ᱟᱨ ᱟᱲᱟᱝ ᱨᱮᱭᱟᱜ ᱠᱟᱛᱷᱟ ᱫᱚ ᱟᱞᱚᱯᱮ ᱢᱮᱛᱟᱹᱧᱟ᱾ ᱚᱱᱟ ᱞᱮᱠᱟᱛᱮ ᱡᱟᱦᱟᱸ ᱛᱤᱱᱟᱹᱜ ᱜᱮ ᱢᱤᱥᱚᱱᱟᱨᱤ ᱢᱮᱱᱟᱜ ᱠᱚ ᱨᱮᱦᱚᱸ, ᱩᱱᱠᱩ ᱦᱚᱸ ᱡᱚᱛᱚ ᱜᱮ ᱚᱱᱠᱟᱱᱟ ᱠᱚ ᱢᱮᱱᱛᱮ ᱚᱱᱠᱟᱱ ᱠᱟᱛᱷᱟ ᱦᱚᱸ ᱨᱚᱲ ᱫᱚ ᱵᱟᱝ ᱜᱟᱱᱚᱜᱼᱟ᱾ ᱢᱤᱥᱚᱱᱟᱨᱤ ᱠᱚ ᱢᱩᱫᱽ ᱨᱮ? ᱦᱳᱭ, ᱢᱤᱥᱚᱱᱟᱨᱤ ᱠᱚ ᱢᱩᱫᱽ ᱨᱮ᱾ ᱟᱨ ᱵᱟᱹᱠᱤ ᱢᱤᱥᱚᱱᱟᱨᱤ ᱫᱚ ᱩᱱᱠᱩ ᱡᱚᱠᱷᱚᱱ, ᱩᱱᱠᱩ ᱫᱚᱠᱚ ᱢᱮᱱᱟ, ᱫᱷᱚᱨᱚᱢ ᱞᱮ ᱟᱹᱠᱷᱨᱤᱧ ᱟᱠᱟᱫᱼᱟ, ᱢᱮᱱᱠᱷᱟᱱ ᱟᱞᱮ ᱟᱲᱟᱝ ᱫᱚ ᱵᱟᱞᱮ ᱟᱹᱠᱷᱨᱤᱧ ᱟᱠᱟᱫᱼᱟ, ᱥᱟᱱᱛᱟᱲ ᱛᱮᱞᱮ ᱨᱚᱲ ᱠᱟᱱᱟ, ᱛᱚ ᱥᱟᱱᱛᱟᱲᱟᱜ ᱡᱩᱫᱤ ᱚᱞᱪᱤᱠᱤ ᱢᱮᱱᱟᱜᱼᱟ, ᱛᱚ ᱮᱱᱠᱷᱟᱱ ᱪᱮᱫᱟᱜ ᱟᱞᱮ ᱮᱴᱟᱜᱟᱜ ᱛᱮᱫᱚ ᱞᱮ ᱥᱮᱱᱚᱜ ᱟᱞᱮ? ᱟᱪᱪᱷᱟ, ᱟᱨ ᱢᱤᱫᱴᱤᱡ ᱛᱟᱨᱠ ᱱᱚᱣᱟ ᱦᱚᱸᱠᱚ ᱢᱮᱱᱮᱫ ᱛᱟᱦᱮᱱᱟ, ᱡᱟᱦᱟᱸᱭ ᱫᱚ ᱢᱮᱱᱮᱫ ᱠᱚ ᱡᱮ ᱚᱨᱤᱡᱤᱱᱟᱞ ᱥᱟᱱᱛᱟᱲ ᱠᱟᱱ ᱜᱮᱭᱟᱞᱮ, ᱚᱱᱠᱟᱱ ᱠᱚᱦᱚᱸ ᱠᱚ ᱵᱤᱨᱳᱫᱷ, ᱟᱠᱚ ᱠᱚ ᱢᱮᱱᱮᱫᱼᱟ ᱱᱟᱦᱟᱜ, ᱚᱞᱪᱤᱠᱤ ᱵᱤᱨᱳᱫᱷᱤ ᱠᱚ, ᱚᱱᱠᱟ ᱠᱚᱦᱚᱸ, ᱩᱱᱠᱩ ᱦᱚᱸᱠᱚ ᱵᱤᱨᱳᱫᱷ, ᱚᱱᱠᱟ ᱠᱚ ᱢᱮᱱᱮᱫᱼᱟ᱾ ᱟᱨ ᱛᱤᱱᱟᱹᱜ ᱥᱟᱹᱨᱤᱭᱟ ᱟᱢᱟᱜ ᱩᱭᱦᱟᱹᱨ ᱛᱮ ᱱᱚᱣᱟ? ᱤᱧᱟᱹᱜ ᱩᱭᱦᱟᱹᱨ ᱛᱮ ᱡᱟᱦᱟᱸ ᱚᱨᱤᱡᱤᱱᱟᱞ ᱥᱟᱱᱛᱟᱲ ᱠᱟᱱᱟᱭ, ᱩᱱᱤ ᱫᱚ ᱱᱟᱦᱟᱜ ᱱᱚᱣᱟ ᱫᱚ ᱵᱟᱝ ᱵᱤᱨᱳᱫᱷ ᱪᱟᱹᱦᱤ᱾ ᱛᱚᱵᱮ ᱦᱚᱭᱛᱳ ᱟᱡ ᱡᱩᱫᱤ ᱵᱟᱭ ᱪᱮᱫ ᱟᱠᱟᱱᱟ, ᱤᱱᱟᱹᱠᱷᱟᱱ ᱟᱡᱟᱜ ᱦᱚᱭᱛᱳ ᱚᱞ ᱵᱟᱝ ᱜᱟᱱᱚᱜ ᱠᱟᱱᱟ᱾ ᱟᱡ ᱡᱩᱫᱤ ᱚᱞ ᱵᱟᱭ ᱪᱮᱫ ᱟᱠᱟᱱᱟ, ᱤᱱᱟᱹᱠᱷᱟᱱ ᱢᱟ ᱥᱟᱵᱷᱟᱵᱤᱠ ᱠᱟᱱᱟ, ᱛᱟᱦᱞᱮ ᱚᱱᱟ ᱫᱚ ᱵᱟᱹᱲᱤᱡ ᱜᱮᱭᱟ ᱢᱮᱱᱛᱮ᱾ ᱟᱨ ᱢᱤᱫᱴᱤᱡ ᱠᱟᱛᱷᱟ ᱱᱟᱜ ᱟᱠᱚ ᱠᱚ ᱞᱟᱹᱭᱮᱫᱼᱟ ᱡᱮ ᱚᱞᱪᱤᱠᱤ ᱱᱤᱛᱚᱜ ᱡᱩᱫᱤ ᱦᱤᱡᱩᱜᱼᱟ, ᱯᱨᱚᱪᱚᱞᱤᱛᱚᱜᱼᱟ, ᱮᱱᱠᱷᱟᱱ 100 ᱵᱚᱪᱷᱚᱨ ᱟᱨᱦᱚᱸ ᱟᱵᱚ ᱛᱟᱭᱱᱚᱢ ᱥᱮᱫ ᱵᱚ ᱪᱟᱞᱟᱜᱼᱟ᱾ ᱱᱚᱣᱟ ᱪᱮᱫ ᱞᱮᱠᱟ ᱩᱭᱦᱟᱹᱨ ᱢᱟᱥᱮ? ᱪᱮᱫᱟᱜ ᱵᱚᱱ ᱪᱟᱞᱟᱜᱼᱟ? ᱟᱠᱚ ᱠᱚ ᱢᱮᱱᱟ ᱪᱮᱫᱚᱜ ᱛᱮ ᱪᱮᱫᱚᱜ ᱦᱩᱭᱩᱜᱼᱟ, ᱮᱢᱟᱱᱚᱜ ᱦᱩᱭᱩᱜᱼᱟ, ᱟᱨᱦᱚᱸ ᱛᱚᱵᱚᱱ ᱛᱟᱭᱚᱢᱚᱜᱼᱟ, ᱤᱱᱟᱹᱜ ᱛᱮ ᱦᱟᱱᱠᱩ ᱠᱚ ᱢᱟᱲᱟᱝᱚᱜᱼᱟ, ᱚᱱᱠᱟ ᱩᱭᱦᱟᱹᱨ᱾ ᱢᱮᱱᱠᱷᱟᱱ ᱮᱴᱟᱜᱟᱜ ᱡᱚᱠᱷᱚᱱᱮᱢ ᱥᱮᱬᱟ ᱫᱟᱲᱮᱭᱟᱫᱟ, ᱛᱚ ᱱᱚᱣᱟ ᱫᱚ ᱪᱤᱠᱟᱹᱛᱮ ᱵᱟᱢ ᱥᱮᱬᱟ ᱫᱟᱲᱮᱭᱟᱜᱼᱟ? ᱟᱨ ᱮᱛᱚᱦᱚᱵ ᱨᱮ ᱟᱥᱮᱠᱟ ᱠᱷᱚᱱ ᱛᱮ ᱡᱚᱠᱷᱚᱱ ᱪᱟᱞᱟᱜ ᱠᱟᱱ ᱛᱟᱦᱮᱸ ᱠᱟᱱᱟ, ᱧᱮᱞ ᱟᱠᱟᱱᱟ ᱚᱞᱪᱤᱠᱤ ᱪᱮᱫᱚᱜ ᱞᱟᱹᱜᱤᱫ ᱛᱚ 30 ᱫᱤᱱ ᱨᱮᱭᱟᱜ ᱠᱳᱨᱥ ᱠᱟᱱᱟ᱾ ᱩᱱ ᱡᱚᱦᱚᱜ ᱟᱥᱮᱠᱟ ᱠᱷᱚᱱ ᱛᱮ ᱡᱚᱠᱷᱚᱱ ᱪᱟᱞᱟᱜ ᱠᱟᱱ ᱛᱟᱦᱮᱸ ᱠᱟᱱᱟ, ᱤᱧ ᱦᱚᱧ ᱯᱟᱲᱦᱟᱣ ᱟᱠᱟᱫ ᱠᱚᱣᱟ᱾ ᱛᱚ ᱩᱱᱨᱮᱧ ᱚᱸᱰᱮ ᱥᱤᱞᱮᱵᱟᱥ ᱠᱚ ᱮᱢᱟᱫᱤᱧ ᱛᱟᱦᱮᱸ ᱠᱟᱱᱟ᱾ ᱡᱩᱫᱤ ᱩᱭᱤᱠᱞᱤ ᱠᱞᱟᱥ ᱦᱩᱭᱩᱜᱼᱟ, ᱦᱟᱯᱛᱟ ᱨᱮ ᱢᱤᱫ ᱫᱤᱱ ᱜᱮ, ᱛᱚᱵᱮ ᱠᱷᱟᱱ ᱫᱚ ᱛᱩᱨᱩᱭ ᱵᱚᱸᱜᱟ ᱨᱮᱭᱟᱜ ᱠᱳᱨᱥ, ᱟᱨ ᱨᱮᱜᱩᱞᱟᱨ ᱠᱞᱟᱥ ᱠᱷᱟᱱ ᱫᱚ 30 ᱫᱤᱱ ᱨᱮᱭᱟᱜ ᱠᱳᱨᱥ᱾ ᱛᱚ ᱤᱱᱟᱹ ᱠᱷᱟᱱ ᱮᱱᱟᱝ ᱦᱤᱞᱳᱜ ᱛᱚ ᱥᱚᱨᱠᱟᱨᱤ ᱴᱤᱪᱟᱨ ᱠᱚᱦᱚᱸ ᱩᱭᱤᱫᱟᱣᱩᱴ ᱴᱤᱪᱟᱨ ᱴᱨᱮᱱᱤᱝ ᱠᱚ ᱵᱚᱦᱟᱞᱤ ᱞᱮᱫ ᱠᱚᱣᱟ᱾ ᱟᱨ ᱩᱭᱤᱫᱟᱣᱩᱴ ᱴᱤᱪᱟᱨ ᱴᱨᱮᱱᱤᱝ ᱵᱚᱦᱟᱞᱤ ᱠᱟᱛᱮᱫ ᱩᱱᱠᱩ ᱛᱟᱭᱚᱢ ᱛᱮ ᱥᱚᱨᱴ ᱴᱨᱮᱱᱤᱝ ᱠᱳᱨᱥ ᱨᱮ ᱟᱨ ᱠᱚ ᱴᱨᱮᱱᱤᱝ ᱦᱚᱪᱚᱭᱮᱫ ᱠᱚ ᱛᱟᱦᱮᱸ ᱠᱟᱱᱟ᱾ ᱟᱨ ᱩᱱᱠᱩ ᱥᱠᱩᱞ ᱨᱮᱠᱚ ᱯᱟᱲᱦᱟᱣᱮᱫ ᱠᱚ ᱛᱟᱦᱮᱸ ᱠᱟᱱᱟ᱾ ᱚᱱᱠᱟ ᱜᱮ ᱟᱵᱚᱨᱮᱱ ᱦᱚᱸ ᱡᱩᱫᱤ ᱡᱟᱦᱟᱸ ᱥᱠᱩᱞ ᱨᱮ ᱢᱮᱱᱟᱜ ᱠᱚ, ᱪᱟᱦᱮ ᱵᱟᱦᱨᱮ ᱨᱮ ᱢᱮᱱᱟᱜ ᱠᱚ, ᱡᱟᱦᱟᱸᱭ ᱵᱟᱠᱚ ᱵᱟᱲᱟᱭᱟ, ᱛᱚ ᱤᱱᱟᱹ ᱠᱷᱟᱱ ᱚᱱᱠᱟ ᱥᱚᱢᱯᱚᱨᱠᱚ ᱠᱟᱛᱮᱫ 30 ᱫᱤᱱ ᱨᱮᱭᱟᱜ ᱠᱳᱨᱥ, ᱪᱟᱦᱮ 6 ᱢᱟᱹᱦᱱᱟᱹ ᱨᱮᱭᱟᱜ ᱡᱟᱦᱟᱸ ᱠᱳᱨᱥ, ᱚᱱᱠᱟ ᱞᱮᱠᱟᱱᱟᱜ ᱨᱮᱠᱚ ᱪᱮᱫᱚᱜ ᱢᱟ᱾ ᱦᱮᱸ, ᱱᱚᱣᱟ ᱫᱚ ᱢᱤᱫᱴᱤᱡ ᱵᱟᱦᱟᱱᱟ ᱠᱟᱱᱟ᱾ ᱟᱪᱪᱷᱟ, ᱪᱚᱞᱚ᱾ ᱱᱚᱜᱼᱚᱭ ᱱᱤᱛᱚᱜ ᱵᱚᱱ ᱧᱮᱞ ᱠᱮᱫᱮᱭᱟ, ᱢᱟᱱᱚᱛᱟᱱ ᱫᱷᱚᱱᱮᱥᱣᱚᱨ ᱢᱩᱨᱢᱩ, ᱟᱹᱛᱩ ᱨᱤᱡ ᱢᱟᱹᱡᱷᱤ ᱠᱟᱱᱟᱭ᱾ ᱟᱫᱚ ᱵᱚᱱ ᱵᱟᱲᱟᱭ ᱠᱮᱫᱮᱭᱟ ᱪᱮᱫ ᱞᱮᱠᱟ ᱠᱟᱛᱷᱟ ᱠᱤᱱ ᱨᱚᱲ ᱠᱮᱜᱼᱟ, ᱛᱤᱱᱟᱹᱜ ᱛᱟᱨᱠᱤᱠ ᱠᱟᱛᱷᱟ ᱢᱟ ᱟᱯᱮ ᱠᱚ ᱛᱟᱞᱟ ᱨᱮᱜᱮ ᱢᱮᱱᱟᱜᱼᱟ, ᱚᱞᱪᱤᱠᱤ ᱵᱤᱨᱳᱫᱷᱤ ᱠᱚ ᱞᱟᱹᱜᱤᱫ ᱛᱮ᱾ ᱟᱨ ᱚᱞᱪᱤᱠᱤ ᱵᱚᱱ ᱧᱮᱞᱟ ᱛᱤᱱᱟᱹᱜ ᱥᱟᱺᱜᱤᱧ ᱪᱟᱞᱟᱜ ᱠᱟᱱᱟ, ᱛᱤᱱᱟᱹᱜ ᱜᱮᱞᱮ ᱵᱤᱞᱤᱜ ᱠᱟᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱡᱚᱦᱟᱨ᱾